ᱦᱮᱸ ᱛᱚᱵᱮ, ᱥᱟᱱᱟᱢ ᱤᱭᱩᱴᱤᱭᱩᱵᱽ ᱧᱮᱧᱮᱞᱤᱭᱟᱹ ᱠᱚ ᱤᱧ ᱥᱮᱫ ᱠᱷᱚᱡ ᱥᱟᱭ ᱥᱟᱭ ᱡᱚᱦᱟᱨ᱾ ᱟᱨ ᱛᱮᱦᱮᱧ ᱫᱚ ᱟᱯᱮ ᱞᱟᱹᱜᱤᱫ ᱱᱤᱭᱩ ᱟᱯᱰᱮᱴ ᱟᱹᱜᱩ ᱠᱟᱛᱮ ᱤᱧ ᱥᱮᱴᱮᱨ ᱠᱟᱱᱟ᱾ ᱟᱨ ᱚᱱᱟ ᱫᱚ ᱟᱹᱰᱤ ᱨᱟᱹᱥᱠᱟᱹ, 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 ᱢᱟᱱᱮ ᱡᱚᱛᱚ ᱠᱷᱚᱡ ᱢᱟᱨᱟᱝ ᱨᱟᱹᱥᱠᱟᱹ, ᱚᱠᱟ ᱫᱚ ᱟᱵᱚ ᱢᱟᱱᱣᱟ ᱡᱚᱱᱚᱢ ᱨᱮ ᱵᱚᱱ ᱧᱮᱞᱮᱫ ᱠᱟᱱ, ᱱᱚᱣᱟ ᱫᱚ ᱯᱟᱥᱮᱡ ᱯᱟᱹᱦᱤᱞ ᱨᱟᱹᱥᱠᱟᱹ ᱜᱮ᱾ ᱛᱚᱵᱮ ᱚᱱᱟ ᱨᱟᱹᱥᱠᱟᱹ ᱠᱷᱚᱵᱚᱨ ᱟᱸᱡᱚᱢ ᱞᱟᱦᱟᱨᱮ ᱟᱯᱮ ᱴᱷᱮᱱ ᱠᱷᱚᱱ ᱱᱮᱦᱚᱨ ᱡᱮ ᱱᱚᱣᱟ ᱥᱚᱢ ᱢᱟᱹᱫᱟᱹᱲᱤᱭᱟᱹ ᱚᱯᱷᱤᱥᱤᱭᱟᱞ ᱤᱭᱩᱴᱤᱭᱩᱵᱽ ᱪᱮᱱᱮᱞ ᱚᱠᱚᱭ ᱠᱚ ᱵᱟᱵᱚᱱ ᱥᱟᱵᱥᱠᱨᱟᱭᱤᱵ ᱠᱟᱫᱟ, ᱛᱚᱵᱮ ᱩᱥᱟᱹᱨᱟ ᱠᱮ ᱩᱥᱟᱹᱨᱟ ᱜᱮᱵᱚᱱ ᱥᱟᱵᱥᱠᱨᱟᱭᱤᱵ ᱠᱟᱜ ᱢᱟ᱾ ᱦᱮᱸ ᱛᱚᱵᱮ, ᱫᱮᱞᱟ ᱚᱱᱟ ᱨᱟᱹᱥᱠᱟᱹ ᱜᱤᱧ ᱥᱚᱫᱚᱨ ᱟᱵᱚᱱ ᱠᱟᱱᱟ᱾ ᱟᱵᱚ ᱛᱟᱞᱟᱨᱮ ᱛᱮᱦᱮᱧ ᱥᱚᱨᱚᱥ ᱠᱷᱚᱱ ᱥᱚᱨᱚᱥ ᱥᱟᱱᱛᱟᱞᱤ ᱡᱮᱜᱮᱛ ᱨᱮᱱ ᱢᱮᱞ ᱥᱤᱝᱜᱟᱨ ᱫᱟᱫᱟ ᱥᱴᱤᱯᱷᱟᱱ ᱴᱩᱰᱩᱣᱟᱜ ᱜᱷᱟᱨᱚᱸᱡᱽ ᱨᱮ ᱛᱮᱦᱮᱧ ᱱᱤᱭᱩ ᱯᱷᱮᱢᱤᱞᱤ ᱢᱮᱢᱵᱟᱨ ᱮ ᱥᱮᱴᱮᱨ ᱠᱟᱱ ᱛᱟᱵᱚᱱᱟ᱾ ᱟᱨ ᱩᱱᱤ ᱫᱚ ᱚᱠᱚᱭᱮ ᱦᱩᱭ ᱫᱟᱲᱮᱭᱟᱜᱼᱟ? ᱱᱟᱪᱚᱱᱤᱭᱟᱹ ᱥᱮ ᱢᱟᱹᱫᱟᱹᱲᱤᱭᱟᱹ? ᱦᱮᱸ ᱛᱚᱵᱮ, ᱞᱟᱹᱭ ᱟᱯᱮ ᱠᱟᱹᱱᱟᱹᱧ, ᱩᱱᱤ ᱫᱚ ᱢᱟᱹᱫᱟᱹᱲᱤᱭᱟᱹ, ᱢᱟᱹᱫᱟᱹᱲᱤᱭᱟᱹ ᱢᱟᱨᱟᱝ ᱜᱟᱭᱱᱟᱦᱟ ᱜᱮ᱾ ᱫᱮᱞᱟ ᱛᱚᱵᱮ, ᱱᱤᱭᱟᱹ ᱠᱷᱚᱵᱚᱨ ᱥᱟᱹᱨᱤ ᱥᱮ ᱮᱲᱮ ᱜᱮᱭᱟ, ᱫᱟᱫᱟ ᱥᱴᱤᱯᱷᱟᱱ ᱴᱩᱰᱩᱣᱟᱜ ᱠᱚᱞ ᱨᱮᱠᱚᱨᱰ ᱵᱚᱱ ᱟᱸᱡᱚᱢ ᱞᱮᱜᱮ᱾ ᱦᱮᱞᱳ᱾ ᱦᱮᱸ, ᱥᱚᱢ᱾ ᱦᱮᱸ ᱫᱟ, ᱡᱚᱦᱟᱨ ᱜᱮ᱾ ᱡᱚᱦᱟᱨ ᱜᱮ, ᱪᱮᱫ ᱠᱷᱚᱵᱚᱨ ᱭᱟ? ᱢᱚᱡᱽ ᱜᱮ? ᱦᱮᱸ, ᱢᱚᱡᱽ ᱜᱮ᱾ ᱟᱨ ᱵᱚᱱᱤ? ᱩᱱᱤ ᱴᱷᱤᱠ ᱜᱮᱭᱟᱭ ᱱᱤᱛ ᱫᱷᱟᱹᱵᱤᱡ ᱫᱚ᱾ ᱡᱩᱛᱩᱜ ᱠᱟᱱᱟᱭ ᱱᱟᱦᱟᱜ᱾ ᱦᱮᱸ, ᱦᱮᱸ᱾ ᱴᱷᱤᱠ, ᱴᱷᱤᱠ, ᱴᱷᱤᱠ᱾ ᱞᱟᱹᱭ ᱠᱟᱫᱤᱧ ᱛᱟᱦᱮᱸᱫ ᱢᱤᱫ ᱦᱟᱯᱛᱟ ᱜᱟᱱ᱾ ᱵᱷᱤᱲ ᱵᱷᱟᱲ ᱪᱟᱵᱟᱣ ᱟᱠᱟᱱ ᱱᱩᱠᱩ ᱱᱟᱣᱟ ᱯᱮᱲᱟ ᱠᱷᱟᱹᱛᱤᱨ ᱛᱮ᱾ ᱟᱹᱰᱤ ᱠᱷᱟᱛᱨᱟ᱾ ᱟᱫᱚ ᱚᱠᱟ ᱞᱮᱠᱟ ᱵᱚᱞᱮ, ᱥᱟᱹᱨᱤ ᱠᱟᱱ ᱜᱮᱭᱟ? ᱥᱟᱹᱨᱤ ᱠᱟᱱ ᱜᱮᱭᱟ, ᱢᱮᱞ ᱥᱤᱝᱜᱟᱨ ᱜᱮ᱾ ᱢᱮᱞ ᱥᱤᱝᱜᱟᱨ? ᱦᱮᱸ᱾ ᱟᱹᱰᱤ ᱨᱟᱹᱥᱠᱟᱹ᱾ ᱦᱮᱸ᱾ ᱟᱫᱚ ᱧᱩᱛᱩᱢ ᱠᱚᱫᱚ ᱟᱹᱣᱨᱤ ᱜᱚᱴᱟ? ᱟᱹᱣᱨᱤ, ᱦᱩᱫᱤᱥ ᱵᱟᱲᱟ ᱦᱩᱭᱩᱜᱼᱟ, ᱵᱟᱥᱮ ᱥᱚᱢᱚᱭ ᱢᱮᱱᱟᱜᱼᱟ, ᱱᱤᱢ ᱫᱟᱜ ᱢᱟᱹᱰᱤ ᱵᱟᱨ ᱯᱮ ᱫᱤᱱ ᱵᱟᱫ᱾ ᱟᱪᱪᱷᱟ, ᱴᱷᱤᱠ ᱜᱮᱭᱟ ᱢᱟ᱾ ᱴᱷᱤᱠ ᱜᱮᱭᱟ, ᱴᱷᱤᱠ ᱜᱮᱭᱟ᱾ ᱚᱱᱟᱜᱮ ᱵᱚᱞᱮ ᱠᱷᱚᱵᱚᱨᱤᱧ ᱧᱟᱢ ᱠᱮᱫᱟ, ᱦᱟᱯᱮ ᱥᱮ ᱯᱷᱳᱱ ᱞᱮᱜᱮ᱾ ᱴᱷᱤᱠ ᱜᱮᱢ ᱧᱟᱢ ᱠᱟᱫᱟ ᱠᱷᱚᱵᱚᱨ᱾ ᱦᱮᱸ᱾ ᱦᱮᱸ, ᱴᱷᱤᱠ ᱜᱮᱭᱟ ᱢᱟ᱾ ᱦᱮᱸ ᱢᱟ, ᱦᱮᱸ᱾ ᱛᱚᱵᱮ ᱜᱟᱛᱮ ᱠᱚ, ᱪᱮᱫ ᱟᱸᱡᱚᱢ ᱠᱮᱫ ᱛᱟᱵᱚᱱᱟᱯᱮ? ᱛᱚᱵᱮ ᱫᱩᱠ ᱨᱮᱭᱟᱜ ᱠᱟᱛᱷᱟ ᱫᱚ ᱱᱚᱣᱟ ᱜᱮ ᱡᱮ ᱞᱮᱴ ᱧᱚᱜ ᱛᱮ ᱠᱷᱚᱵᱚᱨᱤᱧ ᱧᱟᱢ ᱠᱮᱫ ᱛᱮ ᱠᱮᱢᱮᱨᱟ ᱫᱚ ᱵᱟᱹᱧ ᱵᱮᱣᱦᱟᱨ ᱫᱟᱲᱮᱭᱟᱫᱟ᱾ ᱢᱟ ᱮᱱᱠᱷᱟᱱ ᱡᱚᱛᱚ ᱠᱚ ᱡᱚᱦᱟᱨ, ᱡᱚᱦᱟᱨ, ᱡᱚᱦᱟᱨ᱾